ᱦᱚᱲ ᱫᱚᱠᱚ ᱢᱮᱱᱟ ᱚᱞ ᱫᱚ ᱟᱞᱜᱟ ᱜᱮᱭᱟ, ᱜᱩᱰ ᱜᱩᱰ ᱮ ᱫᱟᱞ ᱢᱮᱭᱟ ᱯᱚᱞᱟ ᱦᱚᱲᱢᱚ ᱨᱮ᱾ ᱯᱚᱞᱟ ᱦᱚᱲᱢᱚ ᱫᱚ ᱵᱟᱝᱟ ᱜᱟᱛᱮ, ᱱᱚᱣᱟ ᱫᱚ ᱚᱠᱚᱭ ᱢᱮᱱ ᱦᱚᱪᱚ ᱟᱠᱟᱫᱼᱟ, ᱩᱱᱤ ᱫᱚ ᱯᱟᱞᱮᱱ ᱵᱟᱭ ᱩᱭᱦᱟᱹᱨ ᱧᱟᱢ ᱞᱟᱜᱼᱟ᱾ 206 ᱠᱷᱚᱸᱰᱚ ᱡᱟᱝ, ᱡᱤᱞ, ᱢᱟᱭᱟᱢ ᱛᱮ ᱵᱮᱱᱟᱣ ᱟᱠᱟᱱ ᱱᱚᱣᱟ ᱦᱚᱲᱢᱚ ᱯᱚᱞᱟ ᱪᱤᱠᱟᱹ ᱛᱮᱵᱚᱱ ᱢᱮᱱᱟ? ᱯᱚᱞᱟ ᱫᱚ ᱵᱟᱝ ᱜᱟᱱ ᱞᱮᱱᱟ, ᱵᱟᱝ ᱥᱚᱵᱷᱟ ᱞᱮᱱᱟ, ᱦᱮᱸ ᱪᱮ? ᱱᱚᱰᱮ ᱫᱚ ᱱᱚᱝᱠᱟ ᱵᱚᱱ ᱢᱮᱱᱟ, ᱦᱚᱲ ᱫᱚᱠᱚ ᱢᱮᱱᱟ ᱚᱞ ᱫᱚ ᱟᱞᱜᱟ ᱜᱮᱭᱟ, ᱜᱩᱰ ᱜᱩᱰᱮ ᱫᱟᱞ ᱢᱮᱭᱟ ᱠᱩᱪᱤ ᱦᱚᱲᱢᱚ ᱨᱮ᱾ ᱱᱚᱝᱠᱟ ᱠᱷᱟᱱ ᱟᱹᱰᱤ ᱪᱚᱨᱚᱠ, ᱦᱮᱸ ᱪᱮ? ᱥᱚᱵᱷᱟᱜ ᱠᱟᱱᱟ ᱥᱮ? ᱢᱮᱪᱚᱜ ᱠᱟᱱᱟ᱾ ᱢᱳᱦᱱᱤ ᱠᱤᱫᱤᱧᱟᱢ ᱢᱟᱥᱮ ᱥᱤᱵᱤᱞ ᱥᱤᱵᱤᱞ ᱠᱟᱛᱷᱟ ᱛᱮ, ᱜᱷᱟᱱᱮ ᱜᱷᱟᱱᱮ ᱛᱟᱦᱮᱱ ᱥᱟᱱᱟᱧ ᱜᱟᱛᱮ ᱟᱢ ᱥᱩᱨ ᱨᱮ᱾ ᱟᱨ ᱢᱤᱫᱴᱟᱝ ᱪᱮᱫ ᱢᱮᱱᱟ ᱠᱚ, ᱟᱵᱚ ᱡᱟᱱᱟᱢ ᱫᱤᱥᱚᱢ ᱰᱷᱚᱰᱟ ᱰᱷᱤᱯᱟᱹ ᱜᱮᱭᱟ, ᱞᱤᱢᱵᱩ ᱠᱚᱢᱲᱟ ᱞᱮᱠᱟ ᱜᱩᱞᱟᱹᱴᱟᱱᱟ᱾ ᱱᱚᱜᱼᱚᱭ ᱜᱩᱞᱟᱹᱴᱟᱱᱤ, ᱚᱱᱠᱟ ᱜᱮ ᱜᱩᱞᱟᱹᱴᱟᱱᱤ ᱟᱵᱚᱣᱟᱜ ᱫᱤᱥᱚᱢ ᱦᱚᱸ᱾ ᱦᱚᱲ ᱫᱚᱠᱚ ᱢᱮᱱᱟ ᱚᱞ ᱫᱚ ᱟᱞᱜᱟ ᱜᱮᱭᱟ, ᱜᱩᱰ ᱜᱩᱰᱮ ᱫᱟᱞ ᱢᱮᱭᱟ ᱠᱩᱪᱤ ᱦᱚᱲᱢᱚ ᱨᱮ, ᱜᱩᱰ ᱜᱩᱰᱮ ᱫᱟᱞ ᱢᱮᱭᱟ ᱠᱩᱪᱤ᱾ ᱟᱭ, ᱨᱟᱥᱟ ᱡᱚᱨᱚᱭᱮᱱᱟ ᱭᱟ, ᱚᱠᱟᱨᱮ? ᱠᱚᱢᱲᱟ ᱡᱚᱢ ᱛᱮ ᱤᱧ ᱢᱟ ᱰᱟᱴᱟ ᱛᱤᱧ ᱠᱷᱩᱨᱩᱜ ᱠᱟᱱᱟ᱾ ᱦᱚᱞᱟᱧ ᱡᱚᱢ ᱞᱮᱫ ᱛᱟᱦᱮᱸᱫ ᱟᱹᱭᱩᱵ ᱟᱨ ᱨᱩᱴᱤᱧ ᱵᱮᱱᱟᱣ ᱞᱮᱫ ᱛᱟᱦᱮᱸᱫ ᱟᱹᱭᱩᱵ ᱵᱮᱲᱟ, ᱜᱮᱨ ᱜᱮ ᱵᱟᱹᱧ ᱫᱟᱲᱮᱭᱟᱫᱟ᱾ ᱩᱱᱟᱹᱜ ᱢᱟᱨᱟᱝ ᱢᱟᱨᱟᱝ ᱰᱟᱴᱟ ᱛᱤᱧ ᱨᱮᱦᱚᱸ ᱵᱟᱹᱧ ᱜᱮᱨ ᱫᱟᱲᱮᱭᱟᱫᱟ, ᱢᱟᱱᱮ ᱩᱱᱟᱹᱜ ᱯᱟᱣᱟᱨ ᱨᱮ ᱛᱤᱧ ᱠᱷᱩᱨᱩᱭᱮᱱᱟ᱾ ᱪᱤᱠᱟᱹᱛᱤᱧ ᱠᱷᱩᱨᱩᱜᱼᱟ? ᱠᱷᱩᱵ ᱪᱷᱤᱢᱲᱤ ᱫᱚ ᱵᱟᱹᱧ ᱡᱚᱢ ᱞᱮᱫ ᱛᱟᱦᱮᱸᱫ, ᱛᱤᱱᱟᱹᱜ ᱵᱟᱨᱭᱟ ᱯᱮᱭᱟ ᱪᱷᱤᱢᱲᱤ ᱜᱤᱧ ᱡᱚᱢ ᱞᱮᱫ ᱛᱟᱦᱮᱸᱫ, ᱚᱱᱟ ᱨᱮᱜᱮ ᱩᱱᱟᱹᱜ ᱠᱷᱩᱨᱩ᱾ ᱟᱵᱚ ᱫᱤᱥᱚᱢ ᱫᱚ ᱜᱩᱞᱟᱹᱴ ᱜᱮᱭᱟ᱾ ᱱᱚᱝᱠᱟ ᱵᱟᱠᱷᱟᱱ ᱫᱚ ᱯᱚᱨᱤᱠᱠᱷᱟᱭ ᱯᱮ, ᱛᱤᱱᱟᱹᱜ ᱪᱮᱛᱟᱱ ᱨᱟᱠᱟᱵ ᱯᱮ, ᱪᱮᱛᱟᱱ ᱠᱷᱚᱱᱟᱜ ᱞᱟᱛᱟᱨ ᱠᱚᱭᱚᱜ ᱯᱮ, ᱯᱩᱨᱟᱹ ᱜᱳᱞ ᱜᱮ ᱧᱮᱞᱚᱜᱼᱟ, ᱦᱮᱸ ᱥᱮ? ᱟᱨ ᱤᱧ ᱫᱚ ᱢᱤᱫ ᱡᱚᱠᱷᱚᱱ ᱵᱤᱰᱟᱹᱣ ᱞᱮᱫ ᱛᱟᱦᱮᱸᱫ ᱵᱷᱩᱵᱽᱱᱮᱥᱚᱨ ᱨᱮ, 12 ᱛᱟᱞᱟ ᱵᱤᱞᱰᱤᱝ ᱪᱮᱛᱟᱱᱤᱧ ᱫᱮᱡ ᱞᱮᱱᱟ᱾ ᱛᱤᱱᱟᱹᱜ ᱪᱮᱛᱟᱱᱤᱧ ᱫᱮᱡ ᱤᱫᱤᱜ ᱠᱟᱱᱟ, ᱩᱱᱟᱹᱜ ᱢᱟᱱᱮ ᱱᱚᱣᱟ ᱥᱮᱨᱢᱟ ᱠᱚ, ᱚᱛ ᱠᱚᱫᱚ ᱯᱩᱨᱟᱹ ᱜᱩᱞ ᱜᱩᱞ ᱜᱮ ᱧᱮᱞᱚᱜ ᱠᱟᱱᱟ᱾ ᱥᱮᱨᱢᱟ ᱢᱟ ᱵᱟᱝ, ᱥᱮᱨᱢᱟ ᱫᱚ ᱵᱟᱝᱟ, ᱞᱟᱛᱟᱨ ᱥᱮᱱᱮᱢ ᱠᱚᱭᱚᱜ ᱞᱮᱠᱷᱟᱱ ᱜᱮ ᱜᱩᱞᱟᱹᱴ ᱜᱮ ᱧᱮᱞᱚᱜ ᱠᱟᱱᱟ᱾ ᱚᱱᱟ ᱠᱷᱟᱹᱛᱤᱨ ᱛᱮᱜᱮ ᱛᱚ, ᱪᱮᱫ ᱠᱷᱟᱹᱛᱤᱨ ᱛᱮ ᱢᱟᱥᱮ? ᱮᱠᱪᱩᱭᱮᱞᱤ ᱯᱨᱤᱛᱷᱤᱵᱤ ᱫᱚ ᱜᱩᱞ ᱜᱮᱭᱟ, ᱚᱱᱟ ᱠᱷᱟᱹᱛᱤᱨ ᱛᱮ ᱜᱩᱞ ᱜᱮ ᱧᱮᱞᱚᱜᱼᱟ᱾ ᱡᱟᱦᱟᱸ ᱛᱤᱱᱟᱹᱜ ᱪᱮᱛᱟᱱᱮᱢ ᱪᱟᱞᱟᱜᱼᱟ, ᱢᱟᱱᱮ ᱡᱟᱦᱟᱸ ᱛᱤᱱᱟᱹᱜ ᱪᱮᱛᱟᱱ ᱜᱮᱢ ᱨᱟᱠᱟᱵᱼᱟ, ᱪᱮᱛᱟᱱ ᱠᱷᱚᱱᱟᱜ ᱞᱟᱛᱟᱨᱮᱢ ᱠᱚᱭᱚᱜᱟ, ᱯᱩᱨᱟᱹ ᱜᱩᱞ ᱜᱮ ᱧᱮᱞᱚᱜᱼᱟ᱾ ᱚ, ᱤᱧ ᱢᱤᱫᱴᱟᱝ ᱥᱮᱨᱮᱧ ᱤᱧ ᱛᱚᱞ ᱟᱠᱟᱫᱼᱟ ᱦᱟᱯᱮ, ᱦᱮᱸ᱾ ᱵᱤᱨ ᱢᱟ ᱛᱟᱞᱟᱨᱮ ᱜᱟᱛᱮᱧ ᱟᱲᱟᱝ, ᱠᱩᱠᱢᱩ ᱛᱤᱧ ᱧᱟᱯᱟᱢ ᱧᱤᱫᱟᱹ 12 ᱴᱟᱲᱟᱝ᱾ ᱱᱟᱥᱮ ᱦᱤᱥᱤᱫ ᱦᱚᱭ ᱢᱮᱫ ᱤᱧ ᱪᱩᱵᱟᱹᱜᱚᱜ ᱫᱚ᱾ ᱡᱳᱨ ᱠᱚᱭᱚᱜ ᱵᱟᱝ ᱛᱮ ᱢᱮᱫ ᱫᱩᱧ ᱡᱟᱹᱯᱤᱫ ᱫᱚ, ᱟᱨᱟᱢ ᱞᱟᱹᱜᱤᱫ ᱜᱟᱛᱮᱧ ᱠᱚᱞᱮ ᱤᱧ ᱫᱩᱧ ᱜᱩᱸᱜᱩᱫ ᱫᱚ᱾ ᱵᱤᱨᱢᱟ ᱛᱟᱞᱟᱨᱮ ᱜᱟᱛᱮᱧ ᱟᱲᱟᱝ, ᱠᱩᱠᱢᱩ ᱛᱤᱧ ᱧᱟᱯᱟᱢ ᱧᱤᱫᱟᱹ 12 ᱴᱟᱲᱟᱝ᱾ ᱵᱷᱟᱨᱚᱛ ᱫᱤᱥᱚᱢ ᱨᱤᱱ ᱵᱟᱹᱭᱨᱤ ᱠᱚᱣᱟᱜ ᱨᱩᱯ ᱟᱢᱜᱮᱢ ᱩᱨᱩᱢ ᱞᱮᱜᱼᱟ᱾ ᱯᱷᱩᱨᱜᱟᱹᱞ ᱞᱟᱹᱜᱤᱫ ᱯᱩᱭᱞᱩ ᱥᱟᱨ ᱟᱢᱜᱮᱢ ᱛᱮᱨᱟᱝ ᱞᱮᱜᱼᱟ᱾ ᱟᱞᱟᱭ ᱞᱮᱜᱼᱟᱢ ᱡᱤᱣᱤ ᱫᱤᱥᱚᱢ ᱦᱚᱲ ᱠᱚ ᱨᱟᱲᱟ ᱫᱩᱜᱩᱜ ᱞᱟᱹᱜᱤᱫ᱾ ᱵᱟᱹᱭᱨᱤ ᱵᱤᱨᱩᱫᱷ ᱞᱟᱹᱲᱦᱟᱹᱭ ᱨᱮᱱᱟᱜ ᱤᱛᱟᱹ ᱟᱢᱜᱮᱢ ᱮᱨ ᱞᱮᱜᱼᱟ᱾ ᱱᱟᱜᱟᱢ ᱥᱟᱠᱟᱢ ᱨᱮᱢ ᱛᱟᱦᱮᱱᱟ ᱥᱮ ᱵᱟᱝᱟ, ᱟᱹᱫᱤᱵᱟᱹᱥᱤ ᱚᱱᱛᱚᱨᱮᱢ ᱛᱟᱦᱮᱱ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾